ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱥᱟᱱᱛᱟᱞᱤ ᱴᱤᱯᱥ ᱨᱮ᱾ ᱛᱮᱦᱮᱧᱟᱜ ᱱᱤᱭᱟᱹ ᱵᱷᱤᱰᱤᱭᱳ ᱨᱮ ᱤᱧ ᱫᱮᱠᱷᱟᱣ ᱯᱮ ᱪᱮᱫ ᱞᱮᱠᱟ ᱠᱟᱛᱮ ᱯᱤᱠᱪᱟᱨ ᱨᱮᱱᱟᱜ ᱵᱮᱠᱜᱨᱟᱣᱩᱱᱰ ᱯᱮ ᱨᱤᱢᱩᱵᱷ ᱟᱯᱮ᱾ ᱡᱟᱦᱟᱸᱭ ᱯᱤᱠᱪᱟᱨ ᱨᱮᱱᱟᱜ ᱵᱮᱠᱜᱨᱟᱣᱩᱱᱰ ᱨᱤᱢᱩᱵᱷ ᱵᱟᱝ ᱯᱮ ᱵᱟᱲᱟᱭᱟ, ᱱᱤᱛ ᱦᱚᱸ ᱡᱩᱫᱤ ᱵᱟᱝ ᱯᱮ ᱥᱮᱬᱟ ᱠᱟᱫᱟ, ᱛᱟᱦᱚᱞᱮ ᱱᱤᱭᱟᱹ ᱵᱷᱤᱰᱤᱭᱳ ᱨᱮ ᱤᱧ ᱫᱮᱠᱷᱟᱣ ᱯᱮ ᱪᱮᱫ ᱞᱮᱠᱟ ᱠᱟᱛᱮ ᱟᱯᱮ ᱯᱤᱠᱪᱟᱨ ᱨᱮᱱᱟᱜ ᱵᱮᱠᱜᱨᱟᱣᱩᱱᱰ ᱯᱮ ᱨᱤᱢᱩᱵᱷ ᱟᱯᱮ᱾ ᱡᱟᱥᱴ ᱚᱱᱟ ᱦᱚᱸ ᱟᱵᱟᱨ 5 ᱥᱮᱠᱮᱱᱰ ᱨᱮ ᱢᱤᱫᱴᱤᱡ ᱣᱮᱵᱥᱟᱭᱤᱴ ᱥᱟᱞᱟᱜ ᱟᱯᱮ ᱧᱟᱯᱟᱢ ᱦᱚᱪᱚ ᱯᱮᱭᱟ, ᱡᱟᱦᱟᱸ ᱫᱟᱨᱟᱭ ᱛᱮ ᱟᱯᱮ ᱡᱟᱥᱴ 5 ᱥᱮᱠᱮᱱᱰ ᱨᱮᱜᱮ ᱵᱷᱤᱰᱤᱭᱳ ᱨᱮᱱᱟᱜ ᱵᱮᱠᱜᱨᱟᱣᱩᱱᱰ ᱨᱤᱢᱩᱵᱷ ᱫᱟᱲᱮᱭᱟᱜᱼᱟ ᱯᱮ᱾ ᱛᱚ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮᱭᱟ᱾ ᱵᱷᱤᱰᱤᱭᱳ ᱡᱟᱹᱨᱩᱲ ᱮᱱᱰ ᱛᱚᱠ ᱧᱮᱞ ᱛᱟᱵᱚᱱ ᱯᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱥᱟᱵᱥᱠᱨᱟᱭᱤᱵ ᱠᱟᱫᱟ ᱯᱮ ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱛᱚ welcome bake ᱜᱟᱛᱮ ᱠᱚ, ᱱᱤᱛᱚᱜ ᱫᱚ ᱟᱯᱮ ᱟᱯᱮᱭᱟᱜ ᱠᱨᱳᱢ ᱵᱨᱟᱣᱡᱟᱨ ᱨᱮ ᱦᱤᱡᱩᱜ ᱟᱯᱮ᱾ ᱚᱱᱮ ᱚᱱᱟ ᱠᱨᱳᱢ ᱵᱨᱟᱣᱡᱟᱨ ᱨᱮ ᱦᱮᱡ ᱯᱚᱨ ᱱᱚᱰᱮ ᱞᱟᱲᱟᱭᱟᱯᱮ᱾ ᱛᱚ ᱚᱱᱟ ᱤᱧᱤᱧ ᱞᱟᱲᱟᱭᱮᱫᱟ, ᱟᱯᱮ ᱦᱚᱸ ᱞᱟᱲᱟᱭᱟᱯᱮ᱾ ᱱᱚᱝᱠᱟ ᱦᱤᱡᱩᱜᱼᱟ, ᱱᱚᱝᱠᱟ ᱮᱵᱟᱨᱮ ᱛᱷᱨᱤ ᱰᱚᱴ ᱨᱮ ᱠᱞᱤᱠ ᱠᱟᱛᱮ ᱠᱨᱳᱢ ᱰᱮᱥᱠᱴᱚᱯ ᱢᱳᱰ ᱚᱱ ᱫᱟᱲᱮᱭᱟᱜ ᱯᱮ, ᱵᱟᱝ ᱦᱚᱸ ᱫᱟᱲᱮᱭᱟᱜ ᱯᱮ᱾ ᱛᱚ ᱦᱮᱡ ᱠᱟᱛᱮ ᱱᱚᱰᱮ ᱚᱱᱮ ᱥᱟᱨᱪ ᱨᱮ ᱱᱚᱰᱮ ᱚᱞ ᱟᱯᱮ ᱨᱤᱢᱩᱵᱷ ᱵᱤᱡᱤ, ᱨᱤᱢᱩᱵᱷ ᱵᱤᱡᱤ ᱚᱞ ᱟᱯᱮ ᱱᱚᱰᱮ᱾ ᱨᱤᱢᱩᱵᱷ ᱵᱤᱡᱤ ᱚᱞ ᱞᱮᱠᱷᱟᱱ ᱜᱮ ᱚᱱᱮ ᱚᱱᱠᱟ ᱦᱤᱡᱩᱜᱼᱟ, ᱴᱷᱤᱠ ᱜᱮᱭᱟ᱾ ᱚᱱᱮ ᱚᱱᱠᱟ ᱦᱮᱡ ᱯᱚᱨ ᱚᱱᱮ ᱚᱱᱟ ᱪᱮᱛᱟᱱ ᱨᱮᱜᱮ ᱚᱱᱮ ᱟᱯᱞᱳᱰ ᱤᱢᱮᱡᱽ, ᱱᱚᱰᱮ ᱴᱷᱮᱱ ᱟᱯᱞᱳᱰ ᱟᱯᱮ᱾ ᱧᱮᱞ ᱯᱮ ᱞᱟᱛᱟᱨ ᱥᱮᱫ ᱤᱧ ᱥᱞᱟᱭᱤᱰ ᱮᱜᱼᱟ, ᱧᱮᱞ ᱯᱮ ᱚᱱᱮ ᱚᱱᱠᱟ ᱤᱭᱟᱹ ᱵᱮᱠᱜᱨᱟᱣᱩᱱᱰ ᱪᱮᱧᱡᱚᱜᱼᱟ᱾ ᱚᱱᱮ ᱚᱨᱤᱡᱤᱱᱟᱞ ᱧᱮᱞ ᱯᱮ, ᱚᱱᱮ ᱚᱨᱤᱡᱤᱱᱟᱞ ᱴᱟ ᱟᱨ ᱚᱱᱮ ᱚᱱᱟᱴᱟᱜ ᱨᱤᱢᱩᱵᱷ ᱵᱤᱡᱤ, ᱚᱱᱮ ᱚᱱᱠᱟ ᱧᱮᱞ ᱢᱮ ᱚᱱᱮ ᱠᱚ ᱪᱮᱫ ᱞᱮᱠᱟ ᱠᱟᱛᱮ ᱪᱮᱧᱡᱚᱜᱼᱟ ᱚᱱᱟ ᱵᱮᱠᱜᱨᱟᱣᱩᱱᱰ᱾ ᱛᱚ ᱟᱯᱮ ᱫᱚ ᱚᱠᱟᱨᱮ ᱴᱤᱯᱟᱹᱭ ᱯᱮ? ᱚᱱᱟ ᱟᱯᱞᱳᱰ ᱤᱢᱮᱡᱽ ᱴᱷᱮᱱ ᱴᱤᱯᱟᱹᱭ ᱯᱮ, ᱴᱷᱤᱠ ᱜᱮᱭᱟ᱾ ᱚᱸᱰᱮ ᱴᱤᱯᱟᱹᱭ ᱯᱮ, ᱯᱩᱨᱟᱹ ᱟᱯᱮᱭᱟᱜ ᱯᱷᱟᱭᱤᱞ ᱨᱮ ᱤᱫᱤ ᱯᱮᱭᱟᱭ, ᱴᱷᱤᱠ ᱜᱮᱭᱟ᱾ ᱯᱷᱟᱭᱤᱞ ᱨᱮ ᱟᱯᱮ ᱤᱫᱤ ᱠᱟᱛᱮ ᱛᱟᱨᱯᱚᱨᱮ ᱟᱯᱮ ᱡᱟᱦᱟᱱ ᱯᱤᱠᱪᱟᱨ ᱠᱚ ᱨᱟᱠᱟᱵ ᱟᱠᱟᱫᱟ ᱯᱮ, ᱮᱵᱟᱨᱮ ᱤᱧ ᱵᱮᱠᱜᱨᱟᱣᱩᱱᱰ ᱤᱧ ᱪᱮᱧᱡᱟ, ᱚᱱᱮ ᱚᱱᱟ ᱯᱤᱠᱪᱟᱨ ᱨᱮᱱᱟᱜ ᱵᱮᱠᱜᱨᱟᱣᱩᱱᱰ ᱤᱧ ᱪᱮᱧᱡᱟ, ᱥᱟᱵ ᱯᱮ᱾ ᱛᱚ ᱤᱧ ᱱᱚᱣᱟᱧ ᱴᱤᱯᱟᱹᱭᱮᱫᱟ, ᱠᱞᱤᱠ ᱮᱱ, ᱛᱟᱨᱯᱚᱨᱮ ᱚᱱᱟ ᱨᱮ ᱴᱤᱯᱟᱹᱭ ᱯᱮ ᱰᱟᱱ, ᱰᱟᱱ ᱴᱤᱯᱟᱹ ᱠᱮᱫᱟ ᱯᱮ, ᱡᱟᱥᱴ ᱟᱹᱪᱩᱨᱚᱜ ᱠᱟᱱᱟ, ᱧᱮᱞ ᱯᱮ, ᱡᱟᱥᱴ 5 ᱥᱮᱠᱮᱱᱰ ᱦᱟᱛᱟᱭᱟ, ᱡᱟᱥᱴ 5 ᱥᱮᱠᱮᱱᱰ᱾ ᱧᱮᱞ ᱢᱮ ᱟᱯᱮ᱾ ᱦᱩᱭᱱᱟ, ᱧᱮᱞ ᱢᱮ ᱟᱯᱮ᱾ ᱮᱵᱟᱨᱮ ᱛᱚ ᱚᱱᱮ ᱦᱩᱭᱱᱟ ᱵᱮᱠᱜᱨᱟᱣᱩᱱᱰ᱾ ᱚᱨᱤᱡᱤᱱᱟᱞ ᱧᱮᱞ ᱟᱯᱮ, ᱚᱨᱤᱡᱤᱱᱟᱞ ᱛᱟᱦᱮᱸ ᱠᱟᱱᱟ ᱚᱱᱟ, ᱚᱨᱤᱡᱤᱱᱟᱞ ᱚᱱᱮ, ᱟᱨ ᱚᱱᱮ ᱨᱤᱢᱩᱵᱷ ᱵᱮᱠᱜᱨᱟᱣᱩᱱᱰ᱾ ᱚᱨᱤᱡᱤᱱᱟᱞ ᱛᱟᱦᱮᱸ ᱠᱟᱱᱟ ᱚᱱᱮ ᱚᱱᱟ ᱛᱤᱱ, ᱟᱨ ᱨᱤᱢᱩᱵᱷ ᱮᱱᱟ, ᱚᱱᱮ ᱚᱱᱟ ᱴᱷᱮᱱ ᱨᱤᱢᱩᱵᱷ ᱮᱱᱟ, ᱧᱮᱞᱮᱫ ᱯᱮ, ᱚᱱᱮ ᱚᱱᱟ ᱨᱤᱢᱩᱵᱷ ᱮᱱᱟ᱾ ᱮᱵᱟᱨ ᱱᱚᱰᱮ ᱠᱷᱚᱱᱟᱜ ᱚᱱᱮ ᱰᱟᱣᱩᱱᱞᱳᱰ ᱨᱮ ᱦᱮᱱᱟᱜᱼᱟ, ᱰᱟᱣᱩᱱᱞᱳᱰ ᱜᱚᱫ ᱠᱟᱜ ᱯᱮ, ᱵᱮᱥ᱾ ᱚᱱᱮ ᱱᱚᱰᱮ ᱠᱷᱚᱱᱟᱜ ᱰᱟᱣᱩᱱᱞᱳᱰ ᱜᱚᱫ ᱠᱟᱜ ᱯᱮ, ᱴᱷᱤᱠ ᱜᱮᱭᱟ᱾ ᱰᱟᱣᱩᱱᱞᱳᱰ ᱞᱮᱠᱷᱟᱱ ᱜᱮ ᱟᱯᱮ ᱯᱷᱟᱭᱤᱞ ᱨᱮ ᱥᱮᱵᱷᱚᱜᱼᱟ, ᱵᱮᱥ, ᱚᱱᱮ ᱥᱮᱵᱷ ᱮᱱᱟ᱾ ᱥᱮ ᱤᱧ ᱞᱟᱲᱟᱭᱮᱫᱟ, ᱱᱚᱣᱟ ᱚᱠᱟᱴᱟᱜ ᱤᱧ ᱰᱟᱣᱩᱱᱞᱳᱰ ᱠᱟᱫᱟ, ᱱᱚᱣᱟᱧ ᱞᱟᱲᱟᱭᱮᱫᱟ, ᱧᱮᱞ ᱯᱮ, ᱦᱮᱸ᱾ ᱚᱱᱮ ᱞᱟᱲᱟᱭᱮᱫᱟᱹᱧ, ᱚᱱᱮ ᱯᱩᱨᱟᱹ ᱱᱤᱠᱷᱩᱛ ᱵᱷᱟᱵᱽ ᱛᱮᱜᱮ ᱨᱤᱢᱩᱵᱷ ᱵᱤᱡᱤ ᱠᱟᱱᱟ, ᱧᱮᱞ ᱯᱮ᱾ ᱛᱚ ᱜᱟᱛᱮ, ᱟᱯᱮ ᱦᱚᱸ ᱱᱚᱝᱠᱟ ᱠᱟᱛᱮ ᱜᱮ ᱨᱤᱢᱩᱵᱷ ᱵᱤᱡᱤᱭᱟᱯᱮ, ᱡᱟᱥᱴ 5 ᱥᱮᱠᱮᱱᱰ ᱨᱮ ᱦᱟᱛᱟᱣᱟ ᱥᱚᱢᱚᱭ, ᱴᱟᱭᱤᱢ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱠᱟᱹᱡ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱛᱮᱦᱮᱧ ᱞᱮᱠᱟ ᱫᱚ ᱟᱯᱮ ᱴᱷᱮᱱ ᱠᱷᱚᱱ ᱵᱤᱫᱟᱹᱭ ᱤᱧ ᱦᱟᱛᱟᱣ ᱮᱫᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱥᱩᱥᱛᱷᱚ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾